ᱟᱨ ᱱᱚᱣᱟ ᱨᱮᱱᱟᱜ ᱥᱮᱢ ᱧᱮᱞ ᱫᱟᱲᱮᱭᱟᱜ ᱠᱟᱱᱟ ᱯᱮ, ᱯᱩᱨᱟᱹ ᱡᱟᱦᱟᱸ ᱞᱮᱠᱟ ᱥᱤᱢ ᱫᱚᱛᱚ ᱨᱮᱱᱟᱜ ᱰᱤᱡᱟᱭᱤᱱ ᱢᱮᱱᱟᱜᱼᱟ, ᱥᱮᱢ ᱴᱩ ᱚᱱᱠᱟ ᱜᱮ᱾ ᱚᱱᱟ ᱞᱟᱹᱜᱤᱫ ᱯᱟᱞᱮᱱ ᱠᱚ ᱧᱩᱛᱩᱢ ᱟᱠᱟᱫᱼᱟ ᱥᱤᱢ ᱫᱚᱛᱚ᱾ ᱱᱚᱰᱮ ᱛᱟᱦᱮᱱᱟ ᱛᱟᱠᱚ ᱚᱱᱟ ᱥᱮᱢ ᱴᱩ᱾ और एक ठो बड़ा वाला मुर्गी का भी ऐसा वाला है। हाँ, और एक बड़ा वाला मुर्गी का भी ऐसे वाला है। ᱥᱟᱱᱟᱢ ᱠᱚᱜᱮ ᱡᱚᱦᱟᱨ᱾ ᱛᱮᱦᱮᱧᱟᱜ ᱟᱨ ᱢᱤᱫᱴᱤᱡ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱥᱮᱛᱟᱜ ᱨᱮ 10ᱴᱟ ᱵᱟᱡᱟᱜ ᱠᱟᱱᱟ, ᱦᱮᱸ ᱥᱮ, 10:15 ᱦᱩᱭᱮᱱ ᱜᱮᱭᱟ ᱯᱟᱨᱟ, ᱛᱚ ᱡᱚᱛᱚᱱᱟᱜ ᱠᱟᱹᱢᱤ ᱠᱚ ᱪᱟᱵᱟᱭᱮᱱᱟ᱾ ᱛᱚ ᱱᱚᱛᱮ ᱨᱮ ᱵᱟᱨᱟᱥᱚᱜ ᱞᱟᱜᱟᱱ ᱦᱮᱸ ᱥᱮ, ᱱᱚᱜᱼᱚᱭ ᱧᱮᱞ ᱯᱮ, ᱯᱩᱨᱟᱹ ᱯᱚᱪᱷᱟ ᱴᱷᱤᱠ ᱟᱠᱟᱫ ᱱᱚᱛᱮ ᱠᱚᱫᱚ᱾ ᱯᱩᱨᱟᱹ ᱯᱚᱪᱷᱟ ᱦᱩᱭᱱᱟ, ᱫᱚᱫᱟ ᱧᱚᱜ ᱜᱮᱭᱟ ᱥᱟᱞᱟ ᱠᱟᱞ᱾ ᱟᱨ ᱥᱤᱢ ᱠᱚ ᱡᱚᱛᱚ ᱚᱠᱟ ᱥᱮᱫ ᱪᱚ ᱪᱟᱞᱟᱣ ᱪᱟᱵᱟᱭᱮᱱᱟ ᱠᱚ, ᱥᱮ ᱱᱚᱛᱮ ᱠᱟᱱᱟ ᱯᱩᱨᱟᱹ ᱥᱩᱨ᱾ ᱛᱮᱦᱮᱧ ᱢᱟᱭᱤᱱᱰ ᱠᱚ ᱯᱟᱞᱮᱱ ᱵᱟᱭ ᱠᱟᱹᱢᱤᱭᱟ᱾ ᱟᱨ ᱱᱩᱭ ᱪᱮᱫ ᱞᱮᱠᱟ ᱜᱚᱨᱚᱢ ᱩᱫᱽᱜᱟᱹᱨᱚᱜ ᱠᱟᱱᱟᱭ᱾ ᱛᱚ ᱨᱟᱵᱟᱝ ᱫᱤᱱ ᱥᱮᱛᱟᱜ ᱥᱮᱛᱟᱜ ᱨᱟᱵᱟᱝ ᱠᱟᱱᱟ, ᱯᱩᱨᱟᱹ ᱯᱮᱱᱴ ᱦᱚᱨᱚᱜ ᱟᱠᱟᱱᱟ, ᱧᱮᱞ ᱯᱮ, ᱯᱩᱨᱟᱹ ᱯᱮᱱᱴ ᱦᱚᱨᱚᱜ ᱟᱠᱟᱱᱟ, ᱞᱮᱠᱤᱱ ᱩᱫᱽᱜᱟᱹᱨᱚᱜ ᱠᱟᱱᱟᱭ᱾ ᱥᱤᱢ ᱠᱚ ᱚᱠᱟ ᱪᱟᱵᱟᱭᱮᱱ ᱪᱚ ᱠᱚ᱾ ᱟᱨ ᱱᱚᱛᱮ ᱨᱮ ᱱᱚᱜᱼᱚᱭ ᱛᱩᱞᱥᱤ ᱫᱟᱨᱮ ᱢᱮᱱᱟᱜᱼᱟ᱾ ᱟᱨ ᱛᱩᱞᱥᱤ ᱫᱟᱨᱮ, ᱪᱮᱫ ᱞᱟᱹᱭᱟ ᱠᱚ, ᱛᱩᱞᱥᱤ ᱫᱟᱨᱮ ᱢᱤᱫᱴᱤᱡ ᱨᱟᱱ ᱠᱟᱱᱟ ᱥᱮ, ᱡᱮᱭᱥᱮ ᱠᱤ ᱡᱟᱦᱟᱸ ᱯᱤᱛᱩᱜ ᱟᱠᱚ ᱥᱮ ᱦᱚᱲᱢᱚ ᱠᱚᱨᱮ, ᱩᱱ ᱡᱚᱠᱷᱚᱱ ᱛᱩᱞᱥᱤ ᱥᱟᱠᱟᱢ ᱟᱨ ᱚᱱᱟ ᱪᱮᱫ ᱞᱟᱹᱭᱟ ᱠᱚ, ᱵᱩᱞᱩᱝ ᱦᱟᱞᱠᱟ ᱥᱮ ᱮᱢ ᱠᱟᱛᱮ ᱨᱤᱫ ᱠᱟᱛᱮ, ᱟᱞᱚ ᱥᱮ, ᱯᱷᱤᱨ ᱨᱤᱫ ᱠᱟᱛᱮ ᱚᱱᱟ ᱤᱭᱟᱹ ᱦᱩᱭᱩᱜᱼᱟ, ᱯᱩᱨᱟᱹ ᱨᱤᱫ ᱜᱩᱸᱰᱟᱹ ᱠᱟᱜ ᱢᱤᱦᱤ ᱢᱤᱦᱤ ᱛᱩᱞᱥᱤ ᱥᱟᱠᱟᱢ ᱟᱨ ᱵᱩᱞᱩᱝ ᱦᱟᱞᱠᱟ ᱵᱟᱫ ᱚᱱᱟ ᱨᱤᱫ ᱜᱩᱸᱰᱟᱹ ᱠᱟᱛᱮ ᱱᱚᱝᱠᱟ ᱡᱟᱦᱟᱸ ᱯᱤᱛ ᱢᱮᱱᱟᱜᱼᱟ, ᱚᱠᱟ ᱠᱚᱨᱮ ᱯᱤᱛ, ᱦᱚᱲᱢᱚ ᱨᱮᱜᱮ ᱯᱤᱛᱚᱜᱼᱟ, ᱵᱟᱝᱠᱷᱟᱱ ᱜᱚᱴᱟ ᱦᱚᱲᱢᱚ ᱯᱤᱛᱚᱜᱼᱟ᱾ ᱟᱨ ᱚᱱᱟ ᱯᱤᱛ ᱡᱚᱠᱷᱚᱱ ᱨᱟᱠᱟᱵᱼᱟ ᱥᱮ, ᱯᱷᱤᱨ ᱚᱱᱟ ᱪᱮ ᱞᱟᱹᱭᱟ ᱠᱚ ᱪᱮᱫ ᱚᱱᱟ ᱨᱩᱣᱟᱹ ᱨᱩᱣᱟᱹ ᱦᱚᱸ ᱵᱩᱡᱷᱟᱹᱜᱼᱟ᱾ ᱟᱨ ᱩᱞᱟᱹ ᱩᱞᱟᱹ ᱠᱚᱥᱴᱚ ᱩᱱ ᱥᱚᱢᱚᱭ ᱚᱱᱟ ᱦᱚᱲᱢᱚ ᱨᱮ ᱤᱭᱟᱹ ᱞᱮᱠᱷᱟᱱ ᱫᱚ, ᱚᱱᱟ ᱜᱟᱥᱟᱣ ᱞᱮᱠᱷᱟᱱ ᱫᱚ ᱥᱮ, ᱜᱚᱴᱟ ᱦᱚᱲᱢᱚ ᱜᱟᱥᱟᱣ ᱢᱮ ᱟᱨ ᱩᱥᱠᱮ ᱵᱟᱫ ᱠᱚᱢ ᱥᱮ ᱠᱚᱢ ᱚᱱᱟ ᱨᱚᱦᱚᱲᱚᱜ ᱢᱮᱥᱮ ᱟᱫᱷᱟ ᱜᱷᱚᱱᱴᱟ ᱫᱚᱦᱚ ᱠᱟᱛᱮ, ᱨᱚᱦᱚᱲ ᱞᱮᱱᱠᱷᱟᱱ ᱴᱷᱤᱠ ᱟᱫᱷᱟ ᱜᱷᱚᱱᱴᱟ ᱥᱮ ᱟᱫᱷᱟ ᱜᱷᱚᱱᱴᱟ 15 ᱢᱤᱱᱤᱴ ᱫᱚᱦᱚ ᱦᱩᱭᱩᱜᱼᱟ᱾ ᱩᱥᱠᱮ ᱵᱟᱫ ᱩᱢ ᱥᱟᱯᱷᱟᱭ ᱢᱮ ᱟᱨ ᱥᱟᱵᱚᱱ ᱫᱚ ᱟᱞᱚᱢ ᱚᱡᱚᱜᱟ, ᱤᱱᱟᱹ ᱫᱚ ᱫᱟᱜ ᱛᱮᱜᱮ ᱫᱩᱞᱩᱜ ᱢᱮ, ᱮᱱᱠᱷᱟᱱ ᱚᱱᱟ ᱯᱤᱛ ᱥᱮ ᱪᱟᱵᱟᱜᱼᱟ᱾ ᱨᱟᱱ ᱠᱚᱫᱚ ᱵᱟᱝ ᱡᱚᱢ ᱫᱚᱨᱠᱟᱨ᱾ ᱟᱨ ᱱᱚᱜᱼᱚᱭ ᱛᱤᱱᱟᱹᱜ ᱰᱷᱮᱨ ᱵᱟᱦᱟ ᱞᱤᱧ ᱛᱤᱭᱳᱜ ᱠᱩᱲᱩᱭ ᱵᱟᱭ ᱥᱮ, ᱟᱨ ᱵᱟᱹᱵᱩ ᱚᱸᱰᱮ ᱛᱤᱭᱳᱜ ᱮᱜᱼᱟᱭ᱾ ᱯᱩᱨᱟᱹ ᱪᱟᱨᱟ ᱫᱷᱟᱨᱟ ᱵᱟᱦᱟ ᱠᱟᱱᱟ᱾ ᱚᱱᱛᱮ ᱫᱚ ᱵᱟᱹᱞᱤᱧ ᱵᱚᱞᱚᱱᱟ, ᱠᱟᱡᱟᱠ ᱜᱮ᱾ ᱪᱚᱞᱚ, ᱦᱤᱡᱩᱜ ᱢᱮ ᱫᱮᱞᱟ᱾ ᱵᱚᱨᱟ ᱠᱚ ᱵᱮᱥ ᱤᱭᱟᱹ ᱠᱟᱜ ᱵᱤᱱ᱾ ᱯᱩᱨᱟᱹ ᱠᱟᱪᱟ ᱱᱚᱰᱮ ᱢᱮᱱᱟᱜᱼᱟ᱾ ᱥᱟᱯᱷᱟᱭᱟ ᱮᱠᱫᱚᱢ ᱯᱩᱨᱟᱹ ᱱᱚᱰᱮ᱾ ᱩᱱᱠᱩ ᱪᱮᱫ ᱪᱚ ᱧᱟᱢ ᱟᱠᱟᱫ ᱠᱚ, ᱚᱸᱰᱮ ᱫᱚ ᱫᱚᱱ ᱪᱷᱩᱴᱟᱹᱣ ᱟᱠᱟᱱᱟ ᱠᱚ᱾ ᱟᱨ ᱱᱚᱰᱮ ᱥᱮ ᱟᱹᱰᱤ ᱜᱟᱱ ᱨᱟᱱ ᱫᱟᱨᱮ ᱠᱚ ᱢᱮᱱᱟᱜᱼᱟ ᱥᱮ, ᱚᱱᱛᱮ ᱵᱷᱤᱛᱤᱨ ᱫᱷᱟᱨᱟ ᱥᱮᱫ ᱨᱮ᱾ ᱛᱚ ᱱᱤᱛᱚᱜ ᱜᱟᱡᱟᱲ ᱦᱚᱛᱮ ᱛᱮ ᱵᱟᱹᱧ ᱵᱚᱞᱚ ᱫᱟᱲᱮᱭᱟᱜᱼᱟ᱾ ᱯᱷᱟᱫᱟ ᱞᱮᱱ ᱩᱥᱠᱮ ᱵᱟᱫ ᱱᱟᱦᱟᱜ ᱞᱟᱹᱭ ᱟᱯᱮᱭᱟᱹᱧ ᱪᱮᱫ ᱪᱮᱫ ᱱᱚᱰᱮ ᱨᱟᱱ ᱫᱟᱨᱮ ᱢᱮᱱᱟᱜᱼᱟ ᱥᱮ ᱪᱤᱞᱤ ᱠᱟᱱᱟ᱾ ᱟᱨ ᱤᱧ ᱠᱟᱵᱷᱤ ᱠᱟᱵᱷᱤ ᱵᱚᱞᱚ ᱥᱟᱱᱟᱧᱟ, ᱛᱚ ᱧᱮᱞ ᱤᱧ ᱥᱟᱯᱷᱟ ᱦᱩᱭᱩᱜᱼᱟ ᱱᱚᱣᱟ ᱠᱚ, ᱟᱹᱲᱤᱥ ᱛᱮ ᱚᱡᱽᱨᱟ ᱟᱠᱟᱱᱟ᱾ ᱟᱞᱚ ᱡᱚᱢ, ᱟᱞᱚ ᱡᱚᱢ, ᱟᱞᱚ ᱡᱚᱢ, ᱵᱟᱝ ᱧᱮᱞᱚᱜ᱾ ᱟᱨ ᱱᱚᱛᱮ ᱨᱮᱢᱟ ᱱᱚᱜᱼᱚᱭ ᱤᱭᱟᱹ ᱫᱟᱨᱮ ᱠᱚ, ᱦᱳᱣᱟᱭᱤᱴ ᱣᱟᱞᱟ ᱵᱟᱦᱟ ᱟᱨ ᱡᱚᱵᱟ ᱫᱟᱨᱮ ᱢᱮᱱᱟᱜᱼᱟ᱾ ᱦᱮᱸ, ᱱᱚᱜᱼᱚᱭ ᱯᱩᱨᱟᱹ ᱪᱟᱨᱚ ᱫᱷᱟᱨ ᱠᱩᱬᱵᱤ ᱵᱟᱦᱟ ᱵᱟᱦᱟ ᱠᱟᱱᱟ, ᱚᱱᱠᱟ ᱛᱮᱜᱮ ᱟᱹᱰᱤ ᱪᱮᱦᱨᱟ᱾ ᱜᱚᱴᱟ ᱪᱟᱨᱚ ᱫᱷᱟᱨ ᱵᱚᱞᱚ ᱟᱠᱟᱱᱟ ᱩᱱᱤ, ᱠᱩᱬᱵᱤ ᱵᱟᱦᱟ ᱛᱤᱭᱳᱜ ᱞᱟᱹᱜᱤᱫ ᱵᱚᱞᱚ ᱟᱠᱟᱱᱟᱭ᱾ ᱵᱚᱞᱚᱭᱮᱱᱟ ᱠᱚ᱾ ᱠᱩᱬᱵᱤ ᱵᱟᱦᱟ ᱛᱤᱭᱳᱜ ᱮᱜᱼᱟᱭ᱾ ᱢᱟᱥᱮ ᱩᱠᱩᱨ ᱫᱮᱠᱷᱟᱣ ᱢᱮᱥᱮ, ᱫᱮᱠᱷᱟᱣ ᱢᱮ, ᱛᱤᱱᱟᱹᱜ ᱚᱸᱰᱮ ᱛᱤᱭᱳᱜ ᱟᱠᱟᱱ᱾ ᱦᱟᱱᱛᱮ ᱠᱷᱚᱡ, ᱥᱟᱺᱜᱤᱧ ᱠᱷᱚᱡᱟᱜ᱾ ᱱᱚᱝᱠᱟ ᱠᱚ ᱫᱮᱠᱷᱟᱣ, ᱱᱚᱝᱠᱟ ᱫᱮᱠᱷᱟᱣ ᱢᱮ, ᱤᱧ ᱥᱮᱫ ᱫᱮᱠᱷᱟᱣ ᱢᱮ᱾ ᱟᱨ ᱯᱟᱹᱥᱱᱟᱜ ᱠᱟᱱᱟ ᱪᱮᱫ ᱞᱮᱠᱟ? ᱭᱮᱞᱳ, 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 ᱭᱮᱞᱳ᱾ ᱱᱚᱜᱼᱚᱭ ᱠᱩᱲᱵᱤ ᱵᱟᱦᱟ᱾ ᱚᱠᱚᱭ ᱠᱚ ᱠᱩᱲᱵᱤ ᱟᱲᱟᱜ ᱡᱚᱢ ᱟᱯᱮ, ᱞᱟᱹᱭ ᱯᱮ᱾ ᱟᱥᱤᱱ ᱵᱚᱞᱚ ᱟᱠᱟᱱᱟ ᱠᱚ᱾ ᱜᱟᱡᱟᱲ ᱥᱮᱫ ᱱᱚᱝᱠᱟᱱ ᱠᱚ ᱛᱟᱦᱮᱱᱟ ᱠᱚ᱾ ᱥᱟᱯ᱾ ᱧᱮᱞᱚᱜ ᱠᱟᱱᱟ? ᱧᱮᱞᱚᱜ ᱠᱟᱱᱟ? ᱦᱮᱸ᱾ ᱵᱟᱝ ᱜᱮ᱾ ᱱᱚᱜᱼᱚᱭ, ᱱᱚᱜᱼᱚᱭ᱾ ᱧᱮᱞᱚᱜ ᱠᱟᱱᱟ ᱱᱚᱜᱼᱚᱭ ᱛᱟᱨᱮ ᱠᱩᱲᱵᱤ ᱵᱟᱦᱟ ᱱᱚᱜᱼᱚᱭ᱾ ᱞᱟᱜᱟᱢ ᱠᱩᱲᱵᱤ ᱵᱟᱦᱟ? ᱵᱟᱝ᱾ ᱤᱧ ᱞᱟᱜᱟᱣ ᱟᱹᱰᱤ ᱪᱮᱦᱨᱟ᱾ ᱦᱟᱹᱱᱤ ᱛᱤᱭᱳᱜ ᱮᱜᱼᱟᱭ᱾ ᱛᱤᱭᱳᱜ ᱮᱜᱼᱟᱭ ᱠᱩᱲᱵᱤ ᱵᱟᱦᱟ᱾ ᱞᱟᱜᱟᱜ ᱠᱟᱱᱟ, ᱧᱮᱞᱚᱜ ᱠᱟᱱᱟ ᱥᱮ ᱵᱟᱝ ᱠᱮᱢᱮᱨᱟ ᱞᱟᱜᱟᱜ ᱠᱟᱱᱟ ᱵᱷᱤᱛᱤᱨ ᱨᱮ? ᱢᱟᱥᱮ ᱩᱠᱩᱨ ᱞᱟᱜᱟᱣᱮᱱᱟ᱾ ᱟᱹᱰᱤ ᱪᱮᱦᱨᱟ ᱧᱮᱞᱚᱜᱼᱟ ᱥᱮ ᱛᱚ ᱱᱚᱝᱠᱟ ᱛᱮ᱾ ᱜᱚᱴᱟ ᱵᱟᱦᱟ ᱟᱠᱟᱱᱟ ᱪᱟᱨᱚ ᱫᱷᱟᱨ᱾ ᱟᱨ ᱚᱸᱰᱮ ᱪᱮᱫ ᱪᱚ ᱧᱟᱢ ᱟᱠᱟᱫ ᱠᱚ ᱥᱮ ᱚᱸᱰᱮ ᱡᱚᱡᱚᱢ ᱠᱟᱱᱟ ᱠᱚ ᱱᱩᱠᱩ, ᱦᱮᱸ ᱥᱮ᱾ ᱟᱨ ᱱᱚᱛᱮ ᱞᱤᱧ ᱵᱚᱞᱚ ᱟᱠᱟᱱᱟ ᱥᱮ ᱛᱚ ᱱᱤᱛᱚᱜ ᱫᱚ ᱟᱹᱰᱤ ᱤᱭᱟᱹ ᱟᱠᱟᱱᱟ᱾ ᱚ, ᱦᱮᱡ ᱮᱱᱟ ᱠᱚ, ᱦᱮᱡ ᱮᱱᱟ ᱠᱚ᱾ ᱟᱨ ᱵᱟᱹᱵᱩ ᱱᱚᱰᱮ ᱫᱟᱠᱟ ᱟᱹᱜᱩ ᱟᱠᱟᱫ ᱠᱚᱣᱟᱭ ᱥᱮ᱾ ᱟᱨ ᱱᱩᱠᱩ ᱡᱚᱛᱚ ᱴᱟᱠᱞᱮ ᱟᱠᱟᱱᱟ ᱠᱚ ᱵᱚᱦᱚᱜ ᱥᱮᱫ ᱡᱚᱛᱚ᱾ ᱯᱩᱨᱟᱹ ᱟᱠᱚ ᱟᱠᱚ ᱜᱮ᱾ ᱟᱯᱮ ᱚᱠᱚᱭᱴᱟᱜ ᱴᱟᱠᱞᱮ ᱟᱠᱟᱱᱟ ᱵᱟᱝ ᱧᱮᱞᱚᱜ ᱠᱟᱱᱟ, ᱚᱠᱟᱭᱮᱱᱟᱭ? ᱦᱳᱭ, ᱩᱱᱤ, ᱩᱱᱤ ᱛᱟᱭᱱᱚᱢ ᱥᱮᱫ ᱨᱮ ᱢᱮᱱᱟᱭ ᱫᱚ, ᱮᱠᱞᱟ ᱜᱮ ᱦᱟᱱᱮ ᱚᱱᱛᱮ ᱨᱮ, ᱩᱱᱤ ᱴᱟᱠᱞᱮ ᱟᱠᱟᱫ ᱫᱮᱭᱟ ᱠᱚ ᱯᱩᱨᱟᱹ ᱜᱮᱨ ᱜᱮᱨ ᱛᱮ ᱡᱚᱛᱚ᱾ ᱱᱩᱭ, ᱱᱩᱭ ᱜᱮᱨᱮᱭᱟᱭ᱾ ᱟᱨ ᱱᱩᱭ, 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 ᱱᱩᱭ᱾ ᱟᱪᱪᱷᱟ, ᱩᱱᱤ ᱦᱚᱸ? ᱦᱳᱭ᱾ ᱱᱚᱜᱼᱚᱭ, ᱱᱚᱜᱼᱚᱭ, ᱱᱩᱭ ᱦᱚᱸ, ᱱᱩᱭ ᱫᱚ᱾ ᱵᱟᱹᱲᱤᱡ, ᱱᱩᱭ ᱫᱚ᱾ ᱵᱟᱠᱚ ᱧᱮᱞᱚᱜ ᱠᱟᱱᱟ, ᱥᱤᱛᱩᱝ ᱜᱮᱭᱟ ᱥᱮ᱾ ᱱᱩᱭ ᱦᱚᱸ, ᱱᱩᱭ ᱦᱚᱸ᱾ ᱡᱚᱛᱚ ᱠᱚ ᱴᱟᱠᱞᱮ, ᱵᱟᱨᱭᱟ ᱠᱤᱱ ᱴᱟᱠᱞᱮ ᱟᱠᱟᱱᱟ᱾ ᱵᱟᱨᱭᱟ᱾ ᱯᱩᱨᱟᱹ ᱛᱟᱯᱟᱢ ᱟᱠᱟᱱ ᱩᱛᱟᱹᱨ ᱧᱮᱞᱚᱜ ᱠᱟᱱᱟ᱾ ᱮᱠ ᱟᱨ ᱫᱳ᱾ ᱵᱟᱠᱚ ᱧᱮᱞᱚᱜ ᱠᱟᱱ ᱫᱚ ᱱᱩᱭ ᱟᱯᱮ ᱱᱩᱭ ᱛᱟᱹᱨᱤ ᱚᱠᱟᱭᱱᱟ? ᱪᱮᱫ ᱵᱟᱦᱟ ᱠᱟᱱᱟ ᱞᱟᱹᱭ ᱢᱮ? ᱯᱷᱩᱞ ᱵᱟᱦᱟ᱾ ᱦᱮᱸ? ᱵᱚᱸᱜᱟ ᱵᱟᱦᱟ᱾ ᱵᱚᱸᱜᱟ ᱵᱟᱦᱟ᱾ ᱦᱳᱭ᱾ ᱱᱚᱛᱮ ᱨᱮ ᱦᱟᱥᱟ ᱠᱚ ᱜᱩᱴᱷᱤ ᱠᱟᱱᱟ, ᱡᱮᱨᱮᱲ ᱜᱮ ᱱᱟᱜ ᱦᱟᱞᱠᱟ ᱦᱟᱞᱠᱟ᱾ ᱫᱤᱣᱟᱞᱤ᱾ ᱥᱚᱨᱦᱟᱭ, ᱥᱚᱨᱦᱟᱭ ᱥᱮᱴᱮᱨᱚᱜ ᱠᱟᱱᱟ ᱚᱱᱟ ᱫᱚ᱾ ᱟᱨ ᱦᱚᱸᱜᱼᱚ ᱱᱚᱣᱟ ᱪᱮᱫ ᱵᱟᱦᱟ ᱵᱟ ᱞᱟᱹᱭᱟᱠᱚ ᱥᱮ? ᱥᱤᱢ ᱫᱚ ᱪᱮᱫ ᱵᱟᱦᱟ ᱞᱟᱹᱭᱟᱠᱚ ᱥᱮ? ᱱᱚᱣᱟ ᱥᱤᱢ ᱫᱚ ᱪᱮᱫ ᱵᱟᱦᱟ, ᱟᱹᱰᱤ ᱪᱮᱦᱨᱟ ᱵᱟᱦᱟᱜᱼᱟ, ᱯᱩᱨᱟᱹ ᱵᱟᱭ ᱵᱟᱦᱟ ᱟᱠᱟᱱᱟ᱾ ᱯᱷᱩᱴᱟᱹ ᱵᱟᱭ ᱯᱷᱩᱴᱟᱹᱣ ᱟᱠᱟᱱᱟ᱾ ᱚᱱᱟᱛᱮ ᱦᱟᱥᱟ ᱠᱚ ᱟᱹᱜᱩ ᱴᱷᱤᱠ ᱟᱠᱟᱫᱼᱟ ᱞᱮ ᱡᱮᱨᱮᱲ ᱵᱟᱠᱷᱨᱟ᱾ ᱦᱳᱭ ᱛᱟᱹᱨᱤ ᱥᱟᱵ ᱜᱮᱭᱟ ᱠᱚ ᱥᱮ, ᱧᱮᱞ ᱫᱟᱲᱮᱭᱟᱜᱼᱟ ᱱᱚᱜᱼᱚᱭ᱾ ᱟᱹᱰᱤ ᱪᱮᱦᱨᱟ ᱵᱟᱦᱟᱜᱼᱟ᱾ ᱤᱭᱟᱹ ᱵᱟᱡᱟᱜ ᱠᱟᱱᱟ ᱥᱮ ᱧᱮᱞᱚᱜ ᱠᱟᱱᱟ ᱥᱮ ᱵᱟᱝ? ᱯᱩᱨᱟᱹ ᱪᱮᱦᱨᱟ ᱵᱟᱦᱟᱜᱼᱟ᱾ ᱛᱚ ᱵᱟᱨᱟᱥ ᱥᱟᱵ ᱠᱟᱛᱮ ᱱᱚᱜᱼᱚᱭ ᱯᱩᱨᱟᱹ ᱨᱤᱢᱤᱞ ᱥᱤᱛᱩᱝ, ᱨᱤᱢᱤᱞ ᱥᱤᱛᱩᱝ ᱮᱜᱼᱟᱭ ᱥᱮ᱾ ᱟᱨ ᱱᱚᱣᱟ ᱨᱮᱱᱟᱜ ᱥᱮᱯ ᱧᱮᱞ ᱫᱟᱲᱮᱭᱟᱜ ᱠᱟᱱᱟ ᱯᱮ, ᱯᱩᱨᱟᱹ ᱡᱟᱦᱟᱸ ᱞᱮᱠᱟ ᱥᱤᱢ ᱫᱚ ᱪᱚᱜ ᱨᱮᱱᱟᱜ ᱰᱤᱡᱟᱭᱤᱱ ᱢᱮᱱᱟᱜᱼᱟ, ᱥᱮᱢ ᱴᱩ ᱚᱱᱠᱟ ᱜᱮ᱾ ᱚᱱᱟ ᱞᱟᱹᱜᱤᱫ ᱯᱟᱞᱮᱱ ᱠᱚ ᱧᱩᱛᱩᱢ ᱟᱠᱟᱫᱼᱟ ᱥᱤᱢ ᱫᱚ ᱪᱚᱜ᱾ ᱱᱚᱰᱮ ᱛᱟᱦᱮᱱᱟ ᱛᱟᱠᱚ ᱚᱱᱟ ᱥᱮᱢ ᱴᱩ᱾ और एक ठो बड़ा वाला मुर्गी का भी ऐसा वाला है। हाँ, और एक ठो बड़ा वाला मुर्गी का भी ऐसे वाला है ना, है ना? हाँ। ᱱᱚᱛᱮ ᱠᱚ ᱯᱩᱨᱟᱹ ᱛᱩᱞᱥᱤ ᱫᱟᱨᱮ ᱫᱟᱨᱮ ᱟᱠᱟᱱᱟ ᱥᱮ᱾ ᱟᱨ ᱚᱱᱮ ᱚᱱᱟ ᱡᱟᱦᱟᱸ ᱧᱮᱞᱚᱜ ᱠᱟᱱᱟ ᱥᱮ, ᱚᱱᱟ ᱛᱮ ᱤᱧ ᱵᱟᱵᱟ ᱚᱪᱚᱜ ᱜᱤᱰᱤ ᱞᱟᱜᱼᱟᱭ, ᱯᱩᱨᱟᱹ ᱚᱱᱛᱮ ᱪᱟᱯᱟᱫ ᱜᱤᱰᱤ ᱞᱟᱜᱼᱟᱭ᱾ ᱟᱨ ᱚᱱᱛᱮ ᱠᱷᱚᱡ ᱤᱧ ᱱᱚᱰᱮ ᱟᱨᱦᱚᱸᱧ ᱞᱟᱜᱟᱣ ᱠᱮᱫᱟ, ᱚᱱᱟ ᱨᱮᱦᱚᱸ ᱵᱮᱥ ᱴᱷᱤᱠ ᱵᱟᱭ ᱦᱩᱭ ᱞᱮᱱᱟ, ᱫᱟᱜ ᱵᱟᱝ ᱧᱟᱢᱮᱫ ᱫᱚ ᱚᱱᱟ ᱨᱮ᱾ ᱟᱨ ᱢᱟᱲᱟᱝ ᱥᱮᱨᱢᱟ ᱫᱚ ᱱᱚᱜᱼᱚ ᱱᱚᱰᱮ ᱛᱟᱦᱮᱸ ᱠᱟᱱᱟ ᱛᱟᱦᱮᱸ, ᱱᱚᱣᱟ ᱴᱷᱮᱱ, ᱱᱚᱰᱮ ᱛᱷᱟᱜ ᱯᱩᱨᱟᱹ ᱨᱚᱦᱚᱭ ᱞᱟᱜ ᱞᱮ᱾ ᱟᱨ ᱚᱱᱛᱮ ᱚᱠᱟ ᱞᱮᱠᱟ ᱞᱮᱠᱟ ᱢᱮᱱᱟᱜ ᱜᱮᱭᱟ᱾ ᱟᱨ ᱩᱱᱤ ᱪᱤᱠᱟᱹᱭᱮᱫ ᱦᱟᱥᱟ ᱨᱮ, ᱚᱸᱰᱮ ᱦᱟᱥᱟ ᱫᱚᱦᱚ ᱠᱟᱜ ᱞᱮ ᱥᱮ, ᱱᱚᱰᱮ ᱦᱟᱥᱟ ᱤᱭᱟᱹᱭᱮᱫ ᱠᱷᱮᱞ ᱠᱟᱱᱟᱭ᱾ ᱜᱩᱞᱤ ᱛᱮᱭᱟᱨ ᱞᱟᱹᱰᱩ ᱛᱮᱭᱟᱨ ᱧᱮᱞᱚᱜ ᱠᱟᱱᱟ ᱥᱮ ᱵᱟᱝ ᱠᱮᱢᱮᱨᱟ ᱨᱮᱫᱚ? ᱞᱟᱹᱰᱩ ᱛᱮᱭᱟᱨᱮᱜᱼᱟ ᱚᱱᱟ᱾ ᱪᱮᱫ ᱞᱮᱠᱟ ᱠᱷᱮᱞ ᱠᱟᱱᱟ ᱧᱮᱞᱚᱜ ᱠᱟᱱᱟ᱾ ᱞᱟᱹᱰᱩ ᱛᱮᱭᱟᱨᱟᱭ᱾ ᱞᱟᱹᱰᱩ ᱛᱮᱭᱟᱨᱮᱜᱼᱟ᱾ ᱫᱮᱠᱷᱟᱢ ᱪᱮᱫ ᱞᱮᱠᱟ ᱞᱟᱹᱰᱩ ᱛᱮᱭᱟᱨ᱾ ᱞᱚᱥᱚᱫᱚᱜ ᱠᱟᱱ ᱫᱚ? ᱞᱚᱥᱚᱫᱚᱜ ᱠᱟᱱ ᱫᱚ? ᱵᱟᱝ ᱜᱮ᱾ ᱵᱟᱝ ᱜᱮ᱾ ᱟᱨ ᱱᱚᱛᱮ ᱠᱚᱫᱚ ᱱᱮᱥ ᱫᱚ ᱵᱟᱞᱮ ᱯᱚᱛᱟᱣ, ᱫᱤᱱ ᱠᱟᱞᱚᱢ ᱜᱮᱞᱮ ᱯᱚᱛᱟᱣ ᱟᱠᱟᱫᱼᱟ ᱥᱮ, ᱧᱮᱞ ᱜᱮ ᱦᱟᱸᱜ᱾ ᱵᱟᱝ ᱫᱟᱜ ᱠᱷᱟᱱ ᱫᱚ ᱱᱚᱛᱮ ᱠᱚ ᱡᱮᱨᱮᱲ ᱦᱩᱭᱩᱜᱼᱟ ᱦᱟᱞᱠᱟ ᱦᱟᱞᱠᱟ᱾ ᱵᱨᱟᱥ ᱠᱟᱨ ᱞᱤᱭᱟ ᱟᱨ ᱨᱩᱴᱤ ᱡᱚᱢᱟᱭ᱾ ᱱᱚᱜᱼᱚᱭ ᱱᱤᱛᱚᱜ ᱫᱚ ᱨᱩᱴᱤ ᱡᱚᱢ ᱦᱩᱭᱩᱜᱼᱟ᱾ ᱱᱚᱛᱮ ᱨᱮ ᱢᱩᱞᱟᱹ ᱟᱲᱟᱜ ᱟᱨ ᱟᱹᱞᱩ ᱚᱱᱟ ᱢᱤᱠᱥ ᱥᱚᱵᱽᱡᱤ᱾ ᱛᱚ ᱡᱚᱢ ᱞᱟᱹᱜᱤᱫ ᱪᱚᱞᱚ᱾ ᱟᱨ ᱨᱩᱴᱤ᱾ ᱫᱟᱜ ᱠᱚ ᱯᱮᱨᱮᱡ ᱴᱷᱤᱠ ᱟᱠᱟᱫ᱾ ᱪᱚᱞᱚ ᱵᱟᱵᱩ, ᱪᱚᱞᱚ᱾ ᱩᱢᱩᱜ ᱟᱞᱟᱝ᱾ ᱚᱱᱟ ᱨᱮ ᱥᱤᱢ ᱠᱟᱱᱟ, ᱥᱤᱢ ᱠᱚᱠᱚ ᱵᱚᱞᱚᱱᱟ᱾ ᱥᱤᱢ ᱠᱚᱠᱚ ᱵᱚᱞᱚᱱᱟ, ᱚᱱᱟ ᱥᱤᱢ ᱠᱟᱱᱟ᱾ ᱥᱟᱵᱚᱱ ᱫᱚ ᱤᱫᱤᱭᱟᱜ ᱠᱟᱱ ᱪᱚ᱾ ᱥᱟᱵᱚᱱ ᱤᱫᱤᱭᱟᱜ ᱠᱟᱱ᱾ ᱫᱟᱜ ᱠᱚ ᱤᱫᱤ ᱠᱟᱜ᱾ ᱟᱨ ᱵᱟᱵᱟ ᱪᱮᱫ ᱠᱟᱱᱟ᱾ ᱪᱚᱞᱚ᱾ ᱟᱨ ᱫᱟᱜ ᱠᱚ ᱛᱤᱱᱟᱹᱜ ᱰᱷᱮᱨ ᱟᱹᱜᱩ ᱡᱟᱣᱨᱟ ᱟᱠᱟᱫᱼᱟ᱾ ᱟᱹᱰᱤ ᱰᱷᱮᱨ ᱜᱚᱨᱚᱢ᱾ ᱱᱚᱣᱟ ᱫᱟᱜ ᱠᱚᱫᱚ ᱯᱩᱨᱟᱹ ᱞᱚᱞᱚ ᱴᱷᱤᱠ ᱟᱠᱟᱱᱟ, ᱜᱚᱨᱚᱢ ᱵᱮᱱᱟᱣ ᱟᱠᱟᱱᱟ ᱥᱮ᱾ ᱡᱮᱥᱮ ᱪᱟᱯᱩ ᱞᱟᱹᱜᱤᱫ ᱦᱟᱞᱠᱟ ᱜᱚᱨᱚᱢ, ᱦᱟᱞᱠᱟ ᱦᱟᱞᱠᱟ ᱞᱚᱞᱚ ᱜᱮ ᱴᱚᱭᱞᱮᱴ ᱛᱮ᱾ ᱟᱨ ᱞᱩᱜᱽᱲᱤ ᱠᱚᱫᱚ ᱵᱮᱥ ᱵᱟᱹᱞᱤᱧ ᱥᱟᱯᱷᱟ ᱟᱠᱟᱫᱼᱟ ᱥᱮ᱾ ᱟᱨ ᱱᱚᱰᱮ ᱜᱮ ᱩᱢᱩᱜ ᱟᱞᱮ ᱥᱮ ᱱᱚᱰᱮ᱾ ᱞᱩᱜᱽᱲᱤ ᱠᱚᱫᱚ ᱵᱮᱥ ᱵᱟᱹᱞᱤᱧ ᱥᱟᱯᱷᱟ ᱟᱠᱟᱫᱼᱟ, ᱜᱟᱯᱟ ᱢᱮᱭᱟᱝ ᱥᱟᱯᱷᱟ ᱦᱩᱭᱩᱜᱼᱟ ᱥᱮ, ᱥᱮᱴᱮᱨᱚᱜ ᱥᱮᱴᱮᱨᱚᱜ᱾ ᱟᱨ ᱱᱤᱛᱚᱜ ᱥᱚᱦᱨᱟᱭ ᱥᱮᱴᱮᱨᱚᱜ ᱠᱟᱱᱟ, ᱱᱚᱛᱮ ᱫᱚ ᱢᱤᱫ ᱛᱮᱜᱮ ᱥᱚᱦᱨᱟᱭ ᱠᱚ ᱫᱤᱯᱟᱞᱤ ᱠᱚ᱾ ᱟᱨ ᱱᱚᱛᱮ ᱥᱚᱦᱨᱟᱭ ᱧᱤᱫᱟᱹ ᱛᱮᱜᱮ ᱵᱟᱦᱟ ᱠᱚᱫᱚ ᱯᱩᱨᱟᱹ ᱨᱚᱦᱚᱲ ᱪᱟᱵᱟ ᱟᱠᱟᱱᱟ᱾ ᱵᱟᱹᱲᱤ ᱫᱮᱠᱷᱚ᱾ ᱚᱱᱟ ᱥᱴᱨᱚᱵᱮᱨᱤ ᱠᱟᱹᱴᱤᱡ ᱡᱚᱛᱚᱱ ᱧᱚᱜ ᱤᱧ ᱛᱟ᱾ ᱱᱚᱛᱮ ᱨᱮ ᱥᱴᱨᱚᱵᱮᱨᱤ ᱠᱟᱹᱴᱤᱡ ᱡᱚᱛᱚᱱ ᱧᱚᱜ ᱤᱧ ᱦᱮᱸ ᱥᱮ, ᱞᱮᱠᱤᱱ ᱮ ᱵᱟᱹᱲᱤ, ᱦᱟᱢ ᱥᱴᱨᱚᱵᱮᱨᱤ ᱛᱟᱦᱮᱸ ᱞᱮᱱᱟ, ᱚᱸᱰᱮᱱᱟᱜ ᱫᱚ ᱜᱚᱡ ᱮᱱᱟ, ᱱᱚᱰᱮᱱ ᱫᱚ ᱫᱟᱜ ᱫᱩᱞ ᱧᱚᱜ ᱠᱷᱟᱱ ᱥᱮ᱾ ᱟᱨ ᱱᱩᱜᱼᱩ ᱱᱩᱠᱩ ᱵᱟᱦᱟ ᱫᱚ, ᱱᱩᱠᱩ ᱦᱚᱸ ᱟᱭᱳ ᱟᱹᱰᱤ ᱜᱟᱱ ᱤᱭᱟᱹ ᱜᱤᱰᱤ ᱠᱟᱜ ᱠᱚᱣᱟ, ᱪᱮᱫ ᱞᱟᱹᱭ ᱟᱠᱚ ᱚᱱᱟ, ᱚᱪᱚᱜ ᱜᱤᱰᱤ ᱠᱟᱜ ᱠᱚᱣᱟᱭ ᱥᱮ᱾ ᱟᱨ ᱱᱚᱜᱼᱚ ᱱᱚᱰᱮ ᱫᱚ ᱤᱧ ᱫᱚ ᱪᱤᱠᱟ ᱫᱟᱜ ᱫᱩᱞ ᱦᱚᱸ ᱛᱤᱱᱟᱹᱜ ᱫᱟᱜ ᱫᱩᱞ ᱫᱩᱞ ᱛᱮ ᱵᱷᱟᱜᱟᱜ ᱟᱢ, ᱥᱤᱛᱩᱝ ᱫᱤᱱ ᱟᱹᱰᱤ ᱠᱚᱥᱴᱚ ᱫᱟᱜ ᱫᱩᱞ᱾ ᱪᱚᱞᱚ ᱱᱤᱛᱚᱜ ᱫᱚᱧ ᱩᱢ ᱞᱮᱱ ᱜᱮ᱾ ᱵᱟᱵᱟ ᱫᱚ ᱵᱚᱨᱟ ᱠᱤᱱ ᱥᱟᱯᱷᱟᱭᱮᱫᱼᱟ, ᱥᱤᱢ ᱵᱚᱨᱟ᱾ ᱫᱟᱜ ᱨᱤᱢᱤᱞ ᱯᱩᱨᱟᱹ ᱚᱰᱚ ᱚᱰᱚ᱾ ᱩᱱᱤ ᱫᱟᱠᱟ ᱛᱤᱨᱮ ᱡᱚᱢᱟ? ᱛᱤᱨᱮ ᱡᱚᱢ? ᱟᱨ ᱱᱚᱜᱼᱚᱭ ᱫᱟᱜ ᱦᱮᱡ ᱩᱛᱟᱹᱨ ᱮᱱᱟ᱾ ᱟᱫᱚ ᱦᱚᱰᱚ ᱦᱚᱰᱚ ᱯᱩᱨᱟᱹ ᱱᱚᱛᱮ ᱨᱤᱢᱤᱞ ᱟᱠᱟᱫ ᱥᱚᱠᱛᱚ᱾ ᱚᱱᱠᱟ ᱞᱮᱠᱟ ᱧᱩᱨ ᱩᱛᱟᱹᱨ ᱮᱱᱟ᱾ ᱟᱹᱞᱤᱧ ᱡᱟᱥᱴ ᱱᱤᱛᱚᱜ ᱩᱢ ᱠᱟᱛᱮᱫ ᱞᱤᱧ ᱦᱮᱡ ᱮᱱᱟᱞᱤᱧ ᱟᱨ ᱱᱚᱜᱼᱚᱭ ᱢᱚᱡᱟ, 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 ᱢᱚᱡᱟ᱾ ᱥᱮ ᱫᱟᱠᱟ ᱡᱚᱢ ᱢᱮ ᱪᱚᱞᱚ᱾ ᱴᱟᱭᱤᱢ ᱧᱮᱞᱟ ᱛᱤᱱᱟᱹᱜ ᱥᱟᱰᱮ ᱠᱟᱱᱟ? 1ᱴᱟ ᱥᱟᱰᱮᱭᱮᱱ ᱜᱮᱭᱟ, 1:15 ᱦᱩᱭᱩᱜ ᱞᱟᱜᱟᱱ᱾ ᱫᱟᱠᱟ ᱜᱮ ᱛᱤᱱ ᱪᱚ ᱡᱚᱢᱟᱭ, ᱞᱩᱴ ᱠᱟᱛᱮ ᱫᱟᱜ ᱧᱩᱨᱮᱜᱼᱟ ᱦᱟᱞᱠᱟ ᱦᱟᱞᱠᱟ ᱥᱮ ᱴᱮᱵᱩᱞ ᱠᱚᱧ ᱥᱟᱯᱷᱟ ᱟᱠᱟᱫ ᱪᱮᱫ ᱞᱮᱠᱟ ᱧᱮᱞᱚᱜ ᱠᱟᱱᱟ᱾ ᱟᱨ ᱫᱟᱠᱟ ᱛᱮᱦᱮᱧ ᱫᱚ ᱥᱚᱵᱽᱡᱤ ᱟᱡ ᱮ ᱢᱮᱱ ᱠᱟᱜ ᱥᱚᱵᱽᱡᱤᱧ ᱡᱚᱢᱟ᱾ ᱪᱤᱠᱟᱹ ᱫᱚᱢ ᱪᱚ? ᱦᱤᱡᱩᱜ ᱢᱮ᱾ ᱪᱚᱞ ᱫᱟᱠᱟ ᱡᱚᱢ ᱢᱮ᱾ ᱥᱮᱬᱟ ᱦᱚᱲ ᱠᱚ ᱫᱟᱠᱟ ᱨᱮᱸᱜᱮᱡ ᱠᱷᱟᱡ ᱫᱚ ᱪᱮᱫ ᱥᱩᱛᱩ ᱡᱚᱢ ᱠᱷᱟᱡ ᱫᱚ ᱦᱟᱱᱟ ᱱᱟᱣᱟ ᱡᱚᱢ ᱠᱟᱜᱼᱟᱭ᱾ ᱟᱨ ᱚᱱᱟ ᱪᱮᱫ ᱠᱚᱢᱯᱞᱮᱱ ᱠᱚ ᱧᱩ ᱠᱟᱜ ᱫᱚ ᱚᱱᱟ ᱫᱚ ᱯᱟᱞᱮ ᱵᱟᱭ ᱨᱮᱸᱜᱮᱡ ᱮᱭᱟ᱾ ᱦᱤᱡᱩᱜ ᱢᱮ, ᱪᱚ, ᱫᱟᱠᱟ ᱡᱚᱢ ᱢᱮ᱾ ᱟᱨ ᱴᱷᱮᱸᱜᱟ ᱞᱮᱜᱟᱭᱮᱱᱟ᱾ ᱭᱟ᱾ ᱟᱭᱳ, ᱪᱮᱫ ᱭᱟ? ᱟᱭᱳ, ᱪᱟᱞᱟᱣ ᱮᱱᱟ ᱛᱟᱦᱞᱮ᱾ ᱟᱨ ᱟᱭᱳ ᱪᱟᱞᱟᱣ ᱞᱮᱱᱟ ᱜᱚᱡ ᱚᱲᱟᱜ, ᱱᱤᱛᱚᱜ ᱦᱮᱡ ᱮᱱᱟᱭ᱾ ᱤᱫᱤ ᱠᱮᱫᱮᱭᱟ ᱠᱚ᱾ ᱦᱮᱸ? ᱱᱚᱣᱟ ᱫᱚ ᱤᱧ ᱛᱟᱹᱧ᱾ ᱪᱚᱞᱚ, ᱟᱨ ᱫᱟᱜ ᱧᱩᱨ ᱥᱴᱟᱨᱴ ᱠᱮᱫ᱾ ᱟᱨ ᱯᱟᱞᱮᱱ ᱫᱟᱜ ᱡᱚᱠᱷᱚᱡ ᱤᱭᱟᱹ ᱞᱮᱱᱟᱭ, ᱡᱚᱱᱢᱚ ᱞᱮᱱᱟᱭ, ᱫᱟᱜ ᱧᱩᱨᱟᱭ ᱠᱟᱱᱟᱭ ᱥᱮ? ᱦᱮᱸ? ᱯᱟᱣᱟᱨ ᱦᱚᱸ ᱠᱟᱴᱟᱣ ᱮᱱᱟ ᱱᱤᱛᱚᱜ ᱫᱚ᱾ ᱫᱟᱜ ᱞᱮᱢ ᱥᱮ ᱵᱟᱝ? ᱥᱮᱸᱜᱮᱞ ᱪᱮᱫ ᱞᱮᱠᱟ ᱠᱷᱮᱞ ᱠᱟᱱᱟᱭ᱾ ᱞᱟᱜᱟᱜ ᱜᱮᱭᱟ, ᱱᱤᱛᱚᱜ ᱫᱚ ᱧᱩᱛ ᱨᱮ ᱫᱟᱠᱟ ᱡᱚᱢ ᱢᱮ᱾ ᱥᱮ ᱮᱱᱟᱝ ᱠᱷᱟᱡ ᱡᱚᱢ ᱢᱮᱛᱟᱭ ᱠᱟᱹᱱᱟᱹᱧ, ᱮᱢᱟᱜ ᱠᱟᱱᱟ ᱮᱱᱟᱝ ᱠᱷᱟᱡ ᱫᱚ᱾ ᱟᱨ ᱦᱚᱰᱚ ᱦᱚᱰᱚᱭᱮᱫᱼᱟ ᱪᱮᱫ ᱞᱮᱠᱟ ᱛᱮ? ᱯᱟᱱᱤ ᱜᱤᱨᱟ᱾ ᱯᱟᱱᱤ ᱜᱤᱨᱟ᱾ ᱵᱮᱴᱨᱤ ᱛᱟᱹᱠᱤᱱ ᱪᱟᱵᱟ ᱮᱱᱟ᱾ ᱫᱤᱱ ᱟᱨᱚ ᱪᱮᱫ ᱛᱮᱠᱤᱱ ᱤᱭᱟᱹᱭᱟ᱾ ᱤᱧ ᱦᱚᱸ ᱵᱟᱹᱧ ᱴᱚᱨᱪ ᱪᱟᱵᱟᱭ ᱛᱚᱵᱮ᱾ ᱵᱟᱝ ᱴᱚᱨᱪ ᱞᱮᱱᱟ᱾ ᱟᱨ ᱤᱧ ᱥᱮᱫ ᱴᱚᱨᱪ ᱟᱠᱟᱫᱼᱟ᱾ लो, तेरा स्टेप ᱪᱚᱴ ᱠᱟᱨᱚ᱾ ᱫᱚ, ᱫᱚᱢᱮ᱾ ᱧᱮᱞᱚᱜ ᱠᱟᱱ ᱜᱮᱭᱟ᱾ ᱚᱱᱟ ᱠᱚ ᱵᱚᱞᱚᱱ ᱠᱟᱱᱟ ᱥᱮ ᱪᱮᱫ? ᱯᱩᱨᱟᱹ ᱡᱳᱨ ᱫᱷᱟᱨᱟ ᱜᱮ ᱧᱩᱨᱩᱜ ᱠᱟᱱᱟ᱾ ᱫᱟᱹᱲ ᱠᱟᱛᱮ ᱠᱚ ᱵᱚᱞᱚᱭᱮᱱᱟ ᱥᱮ? ᱯᱩᱨᱟᱹ ᱡᱳᱨ ᱫᱷᱟᱨᱟ ᱜᱮ ᱧᱩᱨᱩᱜ ᱠᱟᱱᱟ᱾ ᱵᱚᱞᱚᱱ ᱡᱳᱨ ᱡᱳᱨ ᱛᱮ ᱫᱟᱜ ᱧᱩᱨᱩᱜ ᱠᱟᱱᱟ᱾ ᱱᱤᱛᱚᱜ ᱥᱚᱠᱛᱚ ᱜᱮᱭᱟ ᱯᱩᱨᱟᱹ᱾ ᱟᱨ ᱰᱚᱰᱷᱟ ᱪᱟᱵᱟ ᱛᱚ ᱦᱟᱸᱜ᱾ ᱥᱚᱦᱨᱟᱭ ᱠᱚᱫᱚ ᱯᱩᱨᱟᱹ ᱰᱚᱰᱷᱟ ᱪᱟᱵᱟ᱾ ᱪᱚᱞᱚ, ᱫᱟᱠᱟ ᱵᱚᱱ ᱡᱚᱢᱟ᱾ ᱵᱮᱥ, ᱪᱟᱞᱟᱜ ᱢᱮ᱾ ᱟᱨ ᱱᱤᱛᱚᱜ 1:40 ᱦᱩᱭᱩᱜ ᱞᱟᱜᱟᱱ ᱥᱮ᱾ ᱟᱨ ᱱᱤᱛᱚᱜ ᱦᱚᱸ ᱫᱟᱜ ᱯᱩᱨᱟᱹ ᱡᱳᱨ ᱡᱳᱨ ᱛᱮ ᱫᱟᱜ ᱧᱩᱨᱮᱫ ᱜᱮᱭᱟ᱾ ᱦᱳᱭ᱾ ᱦᱳᱭ᱾ ᱱᱤᱛᱚᱜ ᱫᱟᱠᱟ ᱡᱚᱢ ᱠᱮᱜᱼᱟ ᱟᱨ ᱤᱧ ᱫᱚ ᱟᱹᱣᱨᱤᱧ ᱡᱚᱢᱟ᱾ ᱪᱚᱞ ᱛᱚ ᱦᱳᱢᱣᱟᱨᱠ ᱠᱟᱨ ᱢᱮ, ᱪᱚᱞᱚ᱾ ᱪᱚᱞᱚ, ᱠᱚᱯᱤ ᱚᱰᱚᱠ ᱢᱮ᱾ ᱡᱚᱞᱫᱤ ᱠᱚᱯᱤ ᱚᱰᱚᱠ ᱢᱮ᱾ ᱚᱰᱚᱠ ᱢᱮ ᱠᱚᱯᱤ ᱚᱸᱰᱮ ᱠᱷᱚᱱ᱾ ᱛᱚ ᱦᱳᱢᱣᱟᱨᱠ ᱠᱟᱨ ᱪᱮ ᱟᱨ ᱤᱧ ᱦᱚᱸ ᱩᱥᱠᱮ ᱵᱟᱫ ᱫᱟᱠᱟ ᱱᱟᱜ ᱤᱧ ᱡᱚᱢᱟ᱾ ᱛᱤᱦᱤᱧ 2:30 ᱵᱟᱡᱮ ᱛᱮ ᱫᱟᱠᱟ ᱡᱚᱢ ᱦᱩᱭᱩᱜᱼᱟ᱾ ᱦᱳᱢᱣᱟᱨᱠ, ᱪᱚᱞᱚ ᱠᱚᱯᱤ ᱚᱰᱚᱠ ᱢᱮ ᱚᱸᱰᱮ ᱠᱷᱚᱱ᱾ पेपर पेज पहले हम थोड़ा ᱯᱮᱱᱥᱤᱞ ᱠᱚ ᱟᱢ ᱜᱮ ᱧᱟᱢ ᱢᱮ᱾ पापा। ᱩᱞᱴᱟᱹ ᱥᱤᱫᱷᱟᱹ ᱚᱰᱚᱠᱮᱜᱼᱟᱭ᱾ ᱟᱫᱚ ᱢᱮᱱᱟ ऊपर से ᱢᱮᱱᱟ तेरे से बात नहीं कर, ᱯᱮᱱᱥᱤᱞ ᱛᱚ ᱢᱮᱱᱟᱜ ᱨᱮᱦᱚᱸ᱾ ᱱᱚᱝᱠᱟᱭ ᱫᱟᱜ ᱠᱷᱟᱡ᱾ ᱦᱮᱸ? ᱪᱮᱫ ᱢᱮᱱᱟ? ᱚᱱᱟ ᱠᱚ ᱩᱢ ᱫᱟᱲᱮᱭᱟᱜᱼᱟ ᱪᱮ ᱵᱟᱝ? ᱟᱫᱚ ᱚᱠᱟᱨᱮ ᱦᱟᱸᱜ ᱠᱚ ᱩᱢᱩᱜᱼᱟ ᱥᱮ? ᱦᱟᱱᱮ ᱤᱭᱟᱹ᱾ ᱚᱞᱯᱚ ᱩᱱᱟᱹᱜ ᱞᱟᱛᱟᱨ᱾ ᱠᱟᱨᱮᱱᱴ ᱫᱚ ᱱᱮᱛᱟᱨ ᱫᱚ ᱤᱭᱟᱹᱭᱮᱱᱟ, ᱯᱮᱨᱮᱡ ᱪᱟᱵᱟᱭᱮᱱᱟ᱾ ᱮᱱᱠᱷᱟᱱ ᱫᱚ ᱟᱠᱚ ᱠᱚ ᱦᱤᱡᱩᱜᱼᱟ, ᱛᱚᱵᱮ ᱮᱱᱟᱝ ᱠᱚ ᱩᱢᱩᱜᱼᱟ ᱥᱮ᱾ हम देखेंगे। ᱤᱧ ᱢᱮᱱᱮᱫ ᱤᱫᱤ, ᱚᱱᱛᱮ ᱠᱚ ᱤᱫᱤᱭᱟ ᱟᱨ ᱩᱥᱠᱮ ᱵᱟᱫ ᱱᱩᱠᱩ ᱠᱚ ᱪᱟᱞᱟᱜᱼᱟ ᱥᱮ᱾ ᱪᱟᱞᱟᱣ ᱞᱮᱱ ᱜᱮᱭᱟ ᱠᱚ, ᱪᱟᱞᱟᱣ ᱫᱚ, ᱟᱛᱳ ᱠᱚᱨᱮᱱ ᱠᱚ ᱢᱮᱛᱟ ᱠᱚ ᱫᱚ᱾ नहीं दिखाएंगे। ᱚᱲᱟᱜ ᱦᱚᱲ ᱫᱚ ᱵᱟᱝ᱾ ᱚᱲᱟᱜ ᱦᱚᱲ ᱫᱚ ᱯᱚᱨᱮᱛᱮ᱾ ᱪᱚᱞᱚ, ᱠᱚᱯᱤ ᱚᱰᱚᱠ ᱢᱮ, ᱟᱨ ᱡᱚᱛᱚᱭ ᱛᱟᱥᱮᱭᱟᱠᱟᱜᱼᱟ᱾ ᱩᱱᱟᱹᱜ ᱜᱟᱡᱟᱲ ᱦᱚᱨ ᱛᱚ᱾ ᱟᱫᱚ ᱪᱮᱫ? ᱱᱚᱣᱟ ᱠᱚᱯᱤ᱾ ᱚᱱᱟ ᱠᱚᱯᱤ ᱠᱟᱱᱟ ᱥᱮ ᱠᱤᱛᱟᱹᱵ ᱠᱟᱱᱟ? ᱠᱚᱯᱤ᱾ ᱟᱨ ᱵᱩᱰᱷᱤ ᱛᱟᱹᱠᱤᱱ ᱫᱚ ᱞᱟᱹᱭᱟᱫ ᱠᱤᱱᱟ ᱠᱚ ᱛᱟᱦᱮᱸᱫ ᱥᱮ ᱟᱹᱠᱤᱱ ᱛᱮᱠᱤᱱ ᱪᱟᱞᱟᱣ ᱮᱱᱟ? ᱟᱹᱰᱤ ᱵᱮᱥ᱾ ᱩᱱᱤ ᱜᱮ᱾ ᱟᱢ ᱱᱤᱠᱟᱞ᱾ ᱟᱪᱪᱷᱟ, ᱢᱟ ᱟᱢ ᱜᱮ ᱚᱰᱚᱠ ᱢᱮ᱾ ᱪᱚᱞ ᱛᱚ ᱦᱳᱢᱣᱟᱨᱠ ᱠᱚ ᱞᱤᱧ ᱧᱮᱞ ᱵᱟᱲᱟᱭᱟ ᱥᱮ᱾ ᱟᱨ ᱩᱥᱠᱮ ᱵᱟᱫ ᱫᱟᱠᱟ ᱱᱟᱜ ᱡᱚᱢ ᱦᱩᱭᱩᱜᱼᱟ᱾ 2 ᱵᱟᱡᱮ, 2:30 ᱵᱟᱡᱮ ᱫᱟᱠᱟ ᱢᱟ ᱡᱚᱢ ᱱᱚᱣᱟ ᱦᱳᱢᱣᱟᱨᱠ ᱞᱤᱠᱷᱟ ᱟᱨ ᱱᱚᱣᱟ? ᱚᱸᱰᱮ ᱪᱟᱵᱟᱭᱮᱱᱟ᱾ ᱟᱨ ᱧᱤᱫᱟᱹ ᱨᱮ ᱦᱳᱢᱣᱟᱨᱠ ᱮ ᱛᱮᱭᱟᱨ ᱠᱟᱛᱮ ᱠᱷᱟᱛᱚᱢ᱾ ᱱᱤᱛᱚᱜ ᱫᱚ ᱨᱤᱰᱤᱝ ᱯᱟᱲᱦᱟᱜ ᱢᱮ᱾ 1 2, ᱪᱚᱞᱚ, 1 2 ᱠᱚ A B᱾ A B. ᱢᱟᱥᱮ ᱚᱱᱟ ᱯᱟᱲᱦᱟᱣ ᱢᱮ᱾ A for ᱪᱮᱫ ᱪᱮᱫ ᱚᱞ ᱟᱠᱟᱱᱟ ᱥᱮ? A for apple. ᱟᱨ B for? Ball. C for? A for apple. B for ball. C for? C for cat. D for dog. E for elephant. F for fish. G for grapes. H for horse. I for ice cream. ᱚᱞᱟ H ᱦᱮ᱾ H for. तो इधर ice cream, I for ice cream. I for ice cream, J for jug, K for kite, K for kite, L for lion, M for mango, N for nest, O for owl, P for parrot. हाँ, इधर साइड पलटो। हाँ, Q for. Q for queen, R for rat, S for sun, T for top, U for umbrella, V for van, W for watch, X for mustard, X for mustard, Y for yak, Z for zebra. क से कबूतर, ख से खरगोश, ग से गमला, त से तरबूज, थ से थर्मस, the से डब्बा। ᱥᱤᱫᱷᱟᱹ ᱫᱩᱲᱩᱵ ᱢᱮ, ᱥᱤᱫᱷᱟᱹ ᱫᱩᱲᱩᱵ ᱢᱮ᱾ ᱫᱷ ᱥᱮ ᱫᱷᱟᱱᱩᱥ᱾ ᱛᱮᱦᱮᱧ ᱫᱚ 5:30 ᱨᱮ ᱫᱟᱠᱟᱧ ᱪᱚᱸᱫᱟ ᱠᱟᱜ ᱠᱟᱱᱟ᱾ ᱤᱱᱟᱹᱜ ᱛᱮ ᱦᱤᱡᱩᱜ ᱢᱮ ᱱᱟᱜ ᱯᱟᱞᱮ᱾ ᱠᱚᱢ ᱟᱠᱟᱫ ᱜᱤᱧ ᱠᱚᱢ ᱫᱚ ᱥᱮ᱾ ᱟᱯᱮ ᱛᱤᱱ ᱨᱮ ᱪᱟᱞᱟᱜ ᱠᱟᱱᱟ? ᱫᱮᱞᱟ, ᱫᱮᱞᱟ᱾ ᱪᱚᱞᱚ, ᱠᱟᱱ ᱛᱮ ᱫᱮᱞᱟ, ᱫᱮᱞᱟ᱾ ᱪᱚᱞᱚ, ᱯᱩᱛᱤ ᱛᱤᱱᱟᱹᱜ ᱠᱚ ᱢᱟᱢᱟ᱾ ᱟᱨ ᱵᱤᱴᱤ ᱛᱟᱹᱠᱤᱱ ᱥᱟᱞᱟᱜ ᱛᱮᱦᱮᱧ ᱫᱚ ᱴᱤᱭᱩᱥᱚᱱ ᱤᱧ ᱪᱟᱞᱟᱜ ᱠᱟᱱᱟ᱾ ᱟᱨ ᱴᱚᱨᱪ ᱫᱚ ᱵᱟᱹᱠᱤᱱ ᱡᱩᱞ ᱠᱟᱜᱼᱟ᱾ ᱤᱧ ᱪᱚᱯᱯᱚᱞ ᱯᱮᱱᱴ ᱠᱮᱫ, ᱟᱢ ᱫᱚ ᱡᱩᱛᱟᱹ ᱯᱮᱱᱴ᱾ ᱪᱮᱫ ᱞᱮᱠᱟ? ᱟᱨ 5:30 ᱨᱮᱜᱮ ᱯᱩᱨᱟᱹ ᱧᱤᱫᱟᱹ ᱧᱤᱫᱟᱹ ᱵᱩᱡᱷᱟᱹᱜᱼᱟ᱾ ᱞᱟᱭᱤᱴ ᱡᱩᱞ ᱵᱤᱱ ᱪᱚᱞᱚ᱾ ᱞᱟᱭᱤᱴ ᱡᱩᱞ ᱵᱤᱱ᱾ ᱞᱟᱭᱤᱴ ᱤᱧ ᱡᱩᱞ ᱟᱠᱟᱫ ᱯᱩᱨᱟᱹ᱾ ᱪᱚᱞᱚ, ᱵᱟᱭ ᱵᱟᱭ᱾ ᱤᱧ ᱫᱚ ᱱᱤᱝᱠᱟᱹ ᱛᱮ ᱪᱟᱞᱟᱜ ᱟᱹᱧ, ᱦᱳᱭ᱾ ᱵᱟᱭ ᱵᱟᱭ᱾ ᱟᱨ ᱫᱚᱠᱟᱱ ᱦᱮᱡ ᱠᱟᱛᱮ ᱱᱤᱝᱠᱟᱹ ᱛᱮ ᱪᱟᱞᱟᱜ ᱠᱟᱱᱟ᱾ डाले हैं, उसको तो ये करना पड़ेगा, चार्ज में देना पड़ेगा इसको। हाँ, चार्ज तो करना पड़ेगा ना, अभी तो चार्ज किए हैं, कल शाम में मिल जाएगा। ᱫᱟᱠᱟ ᱫᱚ ᱦᱮᱰᱮᱡᱚᱜ ᱟᱹᱣᱨᱤ ᱦᱮᱰᱮᱡᱚᱜᱼᱟ ᱛᱤᱧ᱾ ᱠᱚᱢ ᱨᱮᱜᱮ ᱛᱟᱦᱮᱸ ᱮᱱᱟ, ᱯᱩᱨᱟᱹ ᱠᱚᱢ ᱨᱮ ᱮᱢ ᱠᱟᱛᱮ ᱪᱟᱞᱟᱣ ᱦᱩᱭ ᱛᱟᱦᱮᱸ ᱥᱮ᱾ ᱴᱷᱤᱠ᱾ ᱜᱟᱛᱮ ᱠᱚ, ᱛᱮᱦᱮᱧ ᱩᱲᱮ ᱠᱚᱫᱚ ᱱᱤᱝᱠᱟᱹ ᱜᱮ ᱤᱥᱤᱱ ᱦᱩᱭᱩᱜᱼᱟ ᱫᱟᱠᱟ᱾ ᱟᱹᱰᱤ ᱰᱷᱮᱨ ᱫᱟᱠᱟ ᱥᱟᱨᱮᱡ ᱟᱠᱟᱱᱟ, ᱱᱚᱣᱟ ᱠᱚ ᱵᱷᱟᱡᱟ ᱦᱩᱭᱩᱜᱼᱟ᱾